ᱤᱧ ᱥᱟᱞᱠᱷᱟᱱ ᱢᱩᱨᱢᱩ, ᱮᱠᱥ ᱮᱢᱯᱤ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱨᱟᱥᱴᱨᱤᱭᱚ ᱥᱚᱵᱷᱟᱯᱚᱛᱤ, ᱛᱮᱦᱮᱧ ᱟᱞᱮ ᱥᱟᱵ ᱠᱚᱞᱮᱠᱴᱚᱨ ᱵᱟᱵᱚᱱᱜᱷᱟᱴᱤ ᱨᱟᱭᱨᱚᱝᱯᱩᱨ ᱚᱯᱷᱤᱥ ᱞᱮ ᱦᱮᱡ ᱟᱠᱟᱱᱟ ᱢᱤᱫᱴᱟᱝ ᱯᱤᱴᱤᱥᱚᱱ ᱮᱢᱚᱜ ᱞᱟᱹᱜᱤᱫ᱾ 15 ᱛᱟᱹᱨᱤᱠᱷ ᱢᱟᱞᱦᱚ ᱢᱟᱨᱰᱤ, ᱡᱟᱦᱟᱸᱭ ᱥᱮᱸᱜᱮᱞ ᱢᱚᱦᱤᱞᱟ ᱢᱳᱨᱪᱟ ᱩᱲᱤᱥᱥᱟ ᱥᱚᱵᱷᱟᱯᱚᱛᱤ ᱠᱟᱱᱟᱭ, ᱩᱱᱤ ᱥᱟᱞᱟᱜ ᱦᱚᱞᱟ 15 ᱛᱟᱹᱨᱤᱠᱷ ᱨᱟᱭᱨᱚᱝᱯᱩᱨ ᱛᱷᱟᱱᱟ ᱤᱱᱪᱟᱨᱡᱽ ᱨᱚᱡᱚᱞᱤᱱᱟ ᱵᱮᱦᱮᱨᱟ ᱵᱚᱦᱩᱛ ᱮ ᱫᱟᱞ ᱛᱚᱞ ᱠᱮᱫᱮᱭᱟ, ᱛᱷᱟᱹᱭᱟᱹ ᱠᱮᱫᱮᱭᱟᱭ, ᱟᱹᱫᱤᱵᱟᱹᱥᱤ ᱧᱩᱛᱩᱢ ᱛᱮ ᱟᱹᱰᱤ ᱥᱚᱠᱛᱚᱭ ᱮᱜᱮᱨ ᱟᱠᱟᱫᱮᱭᱟ᱾ ᱱᱚᱣᱟ ᱦᱟᱹᱵᱤᱡ ᱮ ᱢᱮᱛᱟᱫ ᱫᱮᱭᱟ, "ᱟᱯᱮ ᱟᱹᱫᱤᱵᱟᱹᱥᱤ ᱫᱚ ᱫᱟᱞ ᱜᱚᱡ ᱫᱚᱨᱠᱟᱨ, ᱟᱯᱮ ᱯᱷᱟᱞᱛᱩ ᱦᱚᱲ ᱠᱟᱱᱟ ᱯᱮ᱾ ᱟᱨ ᱟᱢ ᱢᱟᱞᱦᱚ ᱢᱟᱨᱰᱤ ᱱᱚᱰᱮ ᱟᱛᱢᱚᱫᱟᱦ ᱞᱟᱹᱜᱤᱫ ᱮᱢ ᱦᱮᱡ ᱟᱠᱟᱱᱟ, ᱟᱢ ᱫᱚ ᱴᱨᱟᱠ ᱛᱟᱱᱟᱜ ᱛᱮᱢ ᱛᱮᱱ ᱜᱚᱡ ᱞᱮᱱᱠᱷᱟᱱ ᱦᱩᱱᱟᱹᱝ ᱟᱯᱮ ᱚᱲᱟᱜ ᱨᱤᱱ ᱦᱚᱲ ᱴᱟᱠᱟ ᱛᱟᱱᱟᱜ ᱠᱚ ᱧᱟᱢ ᱠᱮᱭᱟ᱾" ᱟᱨᱦᱚᱸᱭ ᱢᱮᱛᱟᱫ ᱫᱮᱭᱟ, "ᱟᱢ ᱫᱚ ᱮᱠᱫᱚᱢ ᱡᱮᱞᱤᱧ ᱵᱷᱮᱡᱟ ᱢᱮᱭᱟ ᱟᱨ ᱚᱸᱰᱮ ᱠᱷᱚᱡ ᱚᱰᱚᱠ ᱜᱮ ᱵᱟᱢ ᱚᱰᱚᱠ ᱫᱟᱲᱮᱭᱟᱜᱼᱟ, ᱵᱷᱟᱨᱚᱛ ᱨᱤᱱᱤᱡ ᱨᱟᱥᱴᱨᱚᱯᱚᱛᱤ ᱟᱫᱮᱥᱮ ᱮᱢ ᱞᱮ ᱨᱮᱦᱚᱸ᱾" ᱟᱫᱚ ᱱᱚᱝᱠᱟ ᱡᱮ ᱞᱟᱛ ᱢᱟᱨᱚ, ᱫᱟᱞ ᱛᱚᱞ, ᱟᱹᱫᱤᱵᱟᱹᱥᱤ ᱧᱩᱛᱩᱢ ᱛᱮ ᱮᱜᱮᱨ, ᱛᱚ ᱛᱮᱦᱮᱧ ᱟᱞᱮ ᱮᱥᱰᱤᱯᱤᱳ ᱨᱟᱭᱨᱚᱝᱯᱩᱨ ᱞᱮ ᱧᱟᱯᱟᱢ ᱠᱮᱫᱮᱭᱟ ᱟᱨ ᱩᱱᱤ ᱦᱚᱸ ᱯᱤᱴᱤᱥᱚᱱ ᱞᱮ ᱮᱢ ᱟᱠᱟᱣᱟᱫᱮᱭᱟ᱾ ᱱᱤᱛ ᱥᱟᱵ ᱠᱚᱞᱮᱠᱴᱚᱨ ᱵᱟᱵᱚᱱᱜᱷᱟᱴᱤ ᱱᱚᱰᱮ ᱯᱤᱴᱤᱥᱚᱱ ᱮᱢᱚᱜ ᱨᱮᱭᱟᱜ ᱢᱮᱱᱟᱜᱼᱟ ᱟᱨ ᱮᱥᱯᱤ ᱢᱚᱭᱩᱨᱵᱷᱚᱸᱡᱽ ᱵᱟᱨᱤᱯᱟᱫᱟ ᱤᱧ ᱯᱷᱳᱱ ᱛᱤᱧ ᱞᱟᱹᱭᱟᱫ ᱜᱮᱭᱟ᱾ ᱟᱞᱮᱭᱟᱜ ᱰᱤᱢᱟᱱᱰ ᱡᱮ ᱱᱩᱭ ᱛᱷᱟᱱᱟ ᱤᱱᱪᱟᱨᱡᱽ ᱨᱳᱡᱽᱞᱤᱱᱟ ᱵᱮᱦᱨᱟ ᱱᱩᱭ ᱜᱤᱨᱟᱯᱛᱟᱨᱚᱜ ᱢᱟᱭ, ᱵᱚᱨᱠᱷᱟᱥᱛᱚᱜ ᱢᱟᱭ, ᱡᱮᱞ ᱠᱚ ᱵᱷᱮᱡᱟᱭ ᱢᱟ᱾ ᱟᱨ ᱱᱚᱝᱠᱟᱱ ᱢᱚᱦᱤᱞᱟ ᱫᱚ ᱡᱟᱦᱟᱸᱭ ᱛᱷᱟᱱᱟ ᱨᱮ ᱟᱡ ᱜᱮ ᱱᱤᱭᱚᱢ ᱠᱟᱹᱱᱩᱱ ᱢᱤᱫ ᱞᱮᱠᱟ ᱫᱚ ᱨᱩᱞ ᱨᱮᱜᱩᱞᱮᱥᱚᱱ ᱮ ᱨᱟᱹᱯᱩᱫᱮᱜᱼᱟ, ᱛᱚ ᱩᱱᱤᱭᱟᱜ ᱱᱚᱝᱠᱟᱱᱟᱜ ᱠᱳᱭ ᱚᱫᱷᱤᱠᱟᱨ ᱵᱟᱹᱱᱩᱜᱼᱟ᱾ ᱟᱨ ᱡᱩᱫᱤ ᱱᱚᱣᱟ ᱠᱚ ᱪᱮᱛᱟᱱ ᱨᱮ ᱠᱟᱨᱣᱟᱭ ᱵᱟᱭ ᱦᱩᱭᱩᱜᱼᱟ, ᱤᱱᱟᱹᱠᱷᱟᱱ ᱫᱷᱟᱨᱱᱟ ᱯᱨᱚᱫᱚᱨᱥᱚᱱ ᱦᱚᱸ ᱥᱮᱸᱜᱮᱞ ᱨᱤᱱ ᱠᱟᱨᱡᱚᱠᱚᱨᱛᱟ ᱠᱚ ᱵᱟᱨᱤᱯᱟᱫᱟ ᱡᱳᱱ, ᱨᱟᱭᱨᱚᱝᱯᱩᱨ ᱡᱳᱱ, ᱨᱟᱭᱨᱚᱝᱯᱩᱨ ᱨᱮᱠᱚ ᱦᱩᱭᱟ᱾ ᱟᱨ ᱟᱞᱮ ᱱᱚᱣᱟ ᱦᱚᱸᱞᱮ ᱰᱤᱢᱟᱱᱰ ᱮᱜᱼᱟ ᱡᱮ SC ST Atrocities Act 1989 ᱛᱚᱦᱚᱛ ᱱᱩᱭ ᱪᱮᱛᱟᱱ ᱨᱮ ᱚᱵᱤᱞᱚᱢᱵ ᱠᱮᱥ ᱫᱚᱨᱡᱚᱜ ᱢᱟ ᱟᱨ ᱱᱩᱭ ᱡᱮᱞ ᱠᱚ ᱵᱷᱮᱡᱟᱭ ᱢᱟ᱾ ᱱᱚᱣᱟ ᱞᱟᱹᱜᱤᱫ ᱜᱮ ᱛᱮᱦᱮᱧ ᱱᱚᱰᱮ ᱦᱮᱡ ᱦᱩᱭ ᱟᱠᱟᱱᱟ᱾ ᱟᱨ ᱱᱚᱣᱟ ᱜᱷᱚᱴᱚᱱᱟ ᱫᱚ ᱠᱷᱟᱹᱞᱤ ᱢᱟᱞᱦᱚ ᱢᱟᱨᱰᱤᱭᱟᱜ ᱢᱟᱢᱞᱟ ᱫᱚ ᱵᱟᱝ ᱠᱟᱱᱟ᱾ ᱩᱲᱤᱥᱥᱟ ᱪᱮ ᱵᱷᱟᱨᱚᱛ ᱨᱮᱱ ᱢᱚᱦᱤᱞᱟ ᱪᱮᱛᱟᱱ ᱨᱮ ᱚᱱᱱᱭᱟᱭ ᱨᱮᱭᱟᱜ ᱢᱟᱢᱞᱟ ᱠᱟᱱᱟ, ᱟᱹᱫᱤᱵᱟᱹᱥᱤ ᱪᱮᱛᱟᱱ ᱨᱮ ᱚᱱᱱᱭᱟᱭ, ᱚᱛᱛᱟᱪᱟᱨ, ᱥᱳᱥᱚᱱ ᱨᱮᱭᱟᱜ ᱢᱟᱢᱞᱟ ᱠᱟᱱᱟ, ᱟᱨ ᱥᱚᱝᱵᱤᱫᱷᱟᱱ ᱠᱟᱹᱱᱩᱱ ᱨᱟᱹᱯᱩᱫ ᱨᱮᱭᱟᱜ ᱢᱟᱢᱞᱟ ᱠᱟᱱᱟ᱾ ᱛᱚ ᱱᱩᱭ ᱛᱷᱟᱱᱟ ᱤᱱᱪᱟᱨᱡᱽ, ᱨᱟᱭᱨᱚᱝᱯᱩᱨ ᱛᱷᱟᱱᱟ, ᱱᱩᱭ ᱫᱚ ᱛᱷᱟᱱᱟ ᱨᱮ ᱟᱨ ᱱᱚᱣᱟ ᱯᱩᱞᱤᱥ ᱨᱮᱭᱟᱜ ᱠᱟᱹᱢᱤ ᱞᱟᱹᱜᱤᱫ ᱡᱳᱜᱽ ᱜᱮ ᱵᱟᱹᱱᱩᱜ ᱮᱭᱟ᱾ ᱛᱩᱨᱟᱹᱛ ᱱᱩᱭ ᱜᱨᱮᱯᱛᱟᱨᱚᱜ ᱢᱟᱭ, ᱵᱚᱨᱠᱷᱟᱥᱛᱚᱜ ᱢᱟᱭ, ᱡᱮᱞ ᱮ ᱥᱮᱱᱚᱜ ᱢᱟ᱾ ᱤᱧ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱥᱚᱵᱷᱟᱯᱚᱛᱤ, ᱨᱟᱭᱨᱚᱝᱯᱩᱨ ᱡᱳᱱ ᱨᱤᱱᱤᱡ ᱠᱟᱹᱱᱟᱹᱧ᱾ ᱟᱫᱚ ᱦᱚᱞᱟ ᱡᱟᱦᱟᱸ 15 ᱱᱚᱵᱷᱮᱢᱵᱚᱨ 2023 ᱡᱤᱛ ᱵᱚᱸᱜᱟ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱫᱷᱟᱨᱱᱟ ᱯᱩᱨᱟᱹ ᱥᱟᱛ ᱨᱟᱡᱽ ᱨᱮ ᱛᱟᱦᱮᱸ ᱞᱮᱱᱟ᱾ ᱟᱫᱚ ᱚᱱᱠᱟ ᱜᱮ ᱦᱚᱞᱟ ᱦᱚᱸ ᱱᱚᱣᱟ ᱥᱚᱵ ᱠᱚᱞᱮᱠᱴᱚᱨ ᱚᱯᱷᱤᱥ ᱥᱟᱢᱱᱟ ᱨᱮ ᱨᱟᱭᱨᱚᱝᱯᱩᱨ ᱡᱳᱱ ᱨᱮᱭᱟᱜ ᱢᱤᱫ ᱫᱷᱟᱨᱱᱟ ᱛᱟᱦᱮᱸ ᱞᱮᱱᱟ᱾ ᱚᱸᱰᱮ ᱵᱟᱨᱭᱟ ᱰᱤᱢᱟᱱᱰ ᱛᱟᱦᱮᱸ ᱞᱮᱱᱟ, ᱱᱚᱣᱟ ᱜᱮ ᱡᱮ ᱟᱵᱚ ᱥᱟᱨᱱᱟ ᱫᱷᱚᱨᱚᱢ ᱠᱳᱰ ᱞᱟᱜᱮ ᱛᱮ ᱱᱚᱣᱟ ᱜᱷᱳᱥᱚᱱᱟᱭ ᱢᱟᱭ ᱱᱩᱭ ᱵᱤᱡᱮᱯᱤ ᱨᱤᱱᱤᱡ ᱡᱟᱦᱟᱸ ᱡᱮ ᱵᱷᱟᱨᱚᱛ ᱥᱚᱨᱠᱟᱨ ᱱᱚᱨᱮᱱᱫᱨᱚ ᱢᱳᱫᱤ ᱟᱨ ᱟᱹᱫᱤᱵᱟᱹᱥᱤ ᱠᱚᱣᱟᱜ ᱨᱟᱥᱴᱨ ᱡᱷᱟᱲᱠᱷᱚᱸᱰ ᱵᱮᱱᱟᱜ ᱢᱟ ᱢᱮᱱᱛᱮ᱾ ᱟᱫᱚ ᱚᱱᱟ ᱨᱮᱜᱮ ᱦᱚᱞᱟ ᱫᱷᱟᱨᱱᱟ ᱛᱟᱦᱮᱸ ᱞᱮᱱ ᱚᱠᱛᱮ ᱟᱵᱚ ᱩᱲᱤᱥᱥᱟ ᱯᱚᱱᱚᱛ ᱥᱮᱸᱜᱮᱞ ᱥᱚᱵᱷᱟᱱᱮᱛᱨᱤ ᱡᱟᱦᱟᱸᱭ ᱫᱚ ᱢᱟᱞᱦᱚ ᱢᱟᱨᱰᱤ ᱛᱤᱠᱤᱱ ᱫᱷᱟᱨᱱᱟ ᱚᱠᱛᱚ ᱨᱮᱜᱮ ᱟᱹᱠᱤᱱ ᱢᱚᱱᱮᱨᱮ ᱟᱹᱠᱤᱱ ᱵᱟᱹᱠᱤᱱ ᱴᱷᱤᱠᱟᱹ ᱫᱟᱲᱮᱭᱟᱫᱟ ᱡᱮ ᱢᱟᱱᱮ ᱩᱱᱟᱹᱜ ᱫᱤᱱ ᱠᱷᱚᱱᱟᱜ ᱱᱚᱣᱟ ᱥᱟᱨᱱᱟ ᱫᱷᱚᱨᱚᱢ ᱨᱮ ᱟᱱᱫᱳᱞᱚᱱ ᱡᱟᱹᱨᱤ ᱛᱟᱦᱮᱸ ᱟᱠᱟᱱᱟ, ᱢᱮᱱᱠᱷᱟᱱ ᱱᱚᱣᱟ ᱱᱤᱛ ᱫᱷᱟᱹᱵᱤᱡ ᱪᱮᱫᱟᱜ ᱱᱚᱣᱟ ᱜᱷᱳᱥᱚᱱᱟ ᱵᱟᱝ ᱦᱩᱭᱩᱜ ᱠᱟᱱᱟ ᱟᱨ ᱵᱷᱟᱨᱚᱛ ᱥᱚᱨᱠᱟᱨ ᱪᱮᱫᱟᱜ ᱵᱟᱭ ᱜᱷᱳᱥᱚᱱᱟᱭᱟ? ᱛᱚ ᱩᱱ ᱚᱠᱛᱚ ᱨᱮᱜᱮ ᱟᱹᱠᱤᱱ ᱠᱮᱨᱳᱥᱤᱱ ᱫᱩᱞ ᱠᱟᱛᱮ ᱦᱚᱲᱢᱚ ᱨᱮ ᱢᱟᱹᱪᱤᱥ ᱥᱚᱨ ᱚᱠᱛᱚ ᱫᱚ ᱯᱩᱞᱤᱥ ᱟᱡ ᱮ ᱨᱮᱥᱠᱤᱭᱩ ᱠᱮᱫ ᱠᱤᱱᱟ᱾ ᱛᱚ ᱴᱷᱤᱠ ᱜᱮᱭᱟ, ᱨᱮᱥᱠᱤᱭᱩ ᱠᱮᱫ ᱠᱤᱱᱟᱭ, ᱛᱚ ᱚᱱᱟ ᱥᱟᱶ ᱡᱟᱦᱟᱸ ᱱᱚᱣᱟ ᱨᱟᱭᱨᱚᱝᱯᱩᱨ ᱛᱷᱟᱱᱟ ᱤᱱᱪᱟᱨᱡᱽ ᱩᱱᱤ ᱤᱫᱤ ᱠᱟᱛᱮ ᱯᱩᱨᱟᱹ ᱥᱤᱥᱤ ᱠᱮᱢᱮᱨᱟ ᱠᱚ ᱵᱚᱱᱫ ᱠᱟᱛᱮ ᱩᱱᱤ ᱟᱹᱰᱤ ᱚᱵᱚᱥᱛᱷᱟᱭ ᱫᱟᱞ ᱟᱠᱟᱫᱮᱭᱟ ᱱᱚᱣᱟ ᱛᱚᱛᱱᱟ ᱠᱚᱨᱮ, ᱥᱟᱶᱛᱮ ᱛᱷᱟᱹᱭᱟᱹ ᱠᱚᱦᱚᱸ ᱱᱚᱝᱠᱟ ᱦᱩᱭ ᱟᱠᱟᱱᱟ᱾ ᱟᱨ ᱟᱹᱫᱤᱵᱟᱹᱥᱤ ᱢᱮᱱ ᱠᱟᱛᱮ ᱩᱱᱤ ᱢᱮᱱᱟ, "ᱟᱯᱮ ᱟᱹᱫᱤᱵᱟᱹᱥᱤ ᱫᱚ ᱱᱚᱝᱠᱟ ᱜᱮ, ᱟᱯᱮ ᱫᱚ ᱢᱟᱱᱮ ᱫᱟᱞ ᱜᱚᱡ ᱫᱚᱨᱠᱟᱨ ᱠᱟᱱᱟ, ᱟᱨ ᱟᱯᱮ ᱱᱚᱣᱟ ᱨᱟᱥᱴᱨᱚᱯᱚᱛᱤ ᱟᱫᱮᱥ ᱨᱮᱦᱚᱸ ᱜᱮ ᱤᱧ ᱫᱚ ᱱᱚᱣᱟ ᱫᱚ ᱟᱯᱮ ᱵᱟᱹᱧ ᱚᱰᱚᱠ ᱯᱮᱭᱟ ᱢᱮᱱᱛᱮ, ᱟᱨ ᱛᱷᱟᱱᱟ ᱨᱮᱜᱮ ᱟᱯᱮ ᱫᱚ ᱱᱚᱝᱠᱟ ᱥᱮᱭᱟᱜ ᱯᱮ ᱢᱮᱱᱛᱮ ᱱᱚᱝᱠᱟᱭ ᱢᱮᱱ ᱠᱮᱜᱼᱟ, ᱟᱨ ᱥᱟᱨᱱᱟ ᱫᱷᱚᱨᱚᱢ ᱠᱳᱰ ᱦᱚᱸ ᱵᱟᱯᱮ ᱧᱟᱢᱟ ᱢᱮᱱᱛᱮ᱾" ᱟᱫᱚ ᱱᱚᱣᱟ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱛᱮᱦᱮᱧ ᱟᱞᱚ ᱵᱚ ᱵᱷᱟᱹᱵᱤ ᱢᱟ ᱡᱮ ᱢᱟᱞᱦᱚ ᱢᱟᱨᱰᱤ ᱮᱠᱞᱟ ᱡᱮ ᱟᱡ ᱞᱟᱹᱜᱤᱫ ᱦᱚᱸ ᱵᱟᱭ ᱠᱟᱹᱢᱤ ᱠᱟᱱᱟ, ᱥᱟᱱᱟᱢ ᱟᱹᱫᱤᱵᱟᱹᱥᱤ ᱪᱮ ᱡᱟᱦᱮᱨ ᱵᱚᱸᱜᱟ ᱵᱩᱨᱩ ᱦᱚᱲ ᱠᱚ ᱞᱟᱹᱜᱤᱫ ᱮ ᱠᱟᱹᱢᱤ ᱠᱟᱱᱟ᱾ ᱦᱤᱱᱫᱩ, ᱢᱩᱥᱞᱤᱢ, ᱠᱷᱨᱤᱥᱴᱤᱭᱟᱱ ᱨᱮ ᱟᱵᱚ ᱠᱚ ᱞᱮᱠᱷᱟ ᱟᱠᱟᱫ ᱵᱚᱱᱟ᱾ ᱛᱚ ᱚᱱᱟ ᱠᱷᱟᱹᱛᱤᱨ ᱛᱚ ᱱᱚᱣᱟ ᱟᱞᱮ ᱨᱟᱭᱨᱚᱝᱯᱩᱨ ᱡᱳᱱ ᱟᱨ ᱵᱟᱨᱤᱯᱚᱫᱟ ᱡᱳᱱ ᱨᱮᱱ ᱡᱟᱦᱟᱸ ᱢᱮᱥᱟ ᱠᱟᱛᱮ ᱮᱠ ᱫᱤᱱ ᱵᱷᱤᱛᱟᱹᱨ ᱨᱮ ᱱᱚᱣᱟ ᱰᱤᱥᱤᱥᱚᱱ ᱞᱮ ᱦᱟᱛᱟᱣ ᱟᱠᱟᱫ ᱡᱮ ᱱᱚᱰᱮᱱᱤᱡ ᱡᱟᱦᱟᱸ ᱛᱷᱟᱱᱟ ᱤᱱᱪᱟᱨᱡᱽ ᱡᱟᱦᱟᱸᱭ ᱢᱮᱰᱟᱢ ᱢᱮᱱᱟᱭᱟ, ᱩᱱᱤ ᱞᱟᱜᱮ ᱛᱮ ᱞᱟᱜᱮ ᱱᱚᱣᱟ ᱛᱷᱟᱱᱟ ᱠᱷᱚᱱ ᱚᱪᱚᱜ ᱮ ᱫᱚᱨᱠᱟᱨ ᱟᱨ ᱥᱟᱶᱛᱮ ᱪᱟᱹᱠᱨᱤ ᱠᱷᱚᱱ ᱦᱚᱸ ᱦᱟᱴᱟᱣ ᱮ ᱫᱚᱨᱠᱟᱨ᱾ ᱱᱚᱝᱠᱟᱱ ᱛᱷᱟᱱᱟ ᱤᱱᱪᱟᱨᱡᱽ ᱟᱨᱮᱥᱴ ᱠᱟᱛᱮ ᱱᱩᱭ ᱫᱚ ᱡᱮᱞ ᱵᱷᱮᱡᱟᱭ ᱫᱚᱨᱠᱟᱨ᱾ ᱟᱨ ᱱᱚᱝᱠᱟᱱ ᱛᱷᱟᱱᱟ ᱤᱱᱪᱟᱨᱡᱽ ᱛᱟᱦᱮᱸ ᱠᱟᱛᱮ ᱟᱵᱚ ᱛᱮᱦᱮᱧ ᱟᱹᱫᱤᱵᱟᱹᱥᱤ ᱪᱮᱛᱟᱱ ᱨᱮ ᱚᱱᱱᱭᱟᱭ ᱚᱛᱛᱟᱪᱟᱨ, ᱟᱡ ᱜᱮ ᱢᱤᱫᱴᱟᱝ ᱟᱭᱤᱱ ᱨᱚᱠᱠᱷᱚᱠ ᱠᱟᱱᱟᱭ ᱦᱩᱱᱟᱹᱝ, ᱢᱤᱫ ᱞᱮᱠᱟᱛᱮ ᱱᱩᱭ ᱜᱮ ᱛᱮᱦᱮᱧ ᱜᱩᱸᱰᱟᱨᱟᱡᱽ ᱞᱮᱠᱟᱭ ᱠᱟᱹᱢᱤᱭᱮᱫᱼᱟ᱾ ᱛᱚ ᱱᱚᱣᱟ ᱟᱞᱮ ᱯᱩᱨᱟᱹ ᱠᱚᱸᱰᱟ ᱞᱮ ᱱᱤᱱᱫᱟᱭᱮᱫᱼᱟ ᱪᱮ ᱵᱤᱨᱳᱫᱷᱮᱜᱼᱟ ᱞᱮ᱾ ᱱᱚᱣᱟ ᱜᱮ ᱢᱮᱱ ᱠᱟᱛᱮᱧ ᱢᱩᱪᱟᱹᱫᱮᱜᱼᱟ᱾